ᱱᱚᱜᱼᱚᱭ ᱥᱚᱵᱽᱡᱤᱧ ᱤᱭᱟᱹᱭᱮᱫᱟ, ᱵᱮᱱᱟᱣ ᱮᱫᱟ ᱵᱚᱞᱮ, ᱚᱱᱮ ᱠᱚ ᱢᱮᱱᱟ ᱤᱭᱟᱹ ᱯᱟᱢᱠᱤᱱ ᱯᱟᱛᱟ, ᱠᱚᱸᱰᱷᱟ ᱥᱟᱠᱟᱢ ᱨᱮᱭᱟᱜ᱾ ᱱᱚᱛᱮ ᱱᱚᱝᱠᱟ ᱠᱚ ᱡᱚᱢᱟ ᱢᱤᱡᱳᱨᱟᱢ ᱨᱮᱫᱚ᱾ ᱟᱫᱚ ᱵᱚᱞᱮ ᱱᱚᱣᱟ ᱫᱚ ᱯᱟᱢᱠᱤᱱ ᱠᱟ ᱯᱟᱛᱟ ᱠᱚ ᱢᱮᱱᱟ, ᱚᱱᱟ ᱯᱟᱢᱠᱤᱱ ᱞᱤᱯ᱾ ᱟᱫᱚ ᱟᱹᱰᱤ ᱢᱚᱡᱽ ᱟᱸᱡᱚᱢᱚᱜ ᱠᱟᱱᱟ, ᱦᱟᱝ, ᱯᱟᱢᱠᱤᱱ ᱞᱤᱯ ᱫᱚ ᱵᱚᱞᱮ᱾ ᱟᱨ ᱠᱷᱟᱡ ᱱᱚᱣᱟ ᱫᱚ ᱠᱚᱸᱰᱷᱟ ᱥᱟᱠᱟᱢ ᱠᱟᱱᱟ ᱦᱚᱸ᱾ ᱢᱤᱫ ᱢᱩᱴᱷᱤ ᱨᱮ 50 ᱴᱟᱠᱟ᱾ ᱟᱫᱚ ᱱᱚᱣᱟ ᱫᱚ ᱵᱚᱞᱮ ᱥᱤᱢᱯᱚᱞ ᱵᱚᱭᱮᱞ ᱤᱧ ᱵᱚᱭᱮᱞᱟ᱾ ᱟᱫᱚ ᱦᱚᱸᱜᱼᱚ ᱱᱚᱝᱠᱟ ᱠᱚ ᱥᱟᱞᱟᱭᱟ᱾ ᱦᱚᱸᱜᱼᱚ ᱱᱚᱝᱠᱟ ᱵᱚᱞᱮ ᱠᱚ ᱩᱨ ᱥᱟᱯᱷᱟᱭᱟ ᱱᱚᱣᱟ ᱥᱟᱠᱟᱢ᱾ ᱟᱨ ᱱᱚᱣᱟ ᱤᱭᱟᱹ ᱥᱩᱫᱷᱟᱹ, ᱱᱚᱣᱟ ᱟᱫᱷᱟ ᱫᱚ ᱥᱟᱠᱟᱢ ᱟᱨ ᱟᱫᱷᱟ ᱫᱚ ᱦᱚᱸᱜᱼᱚ ᱱᱚᱝᱠᱟ ᱱᱟᱹᱲᱤ, ᱚᱠᱟᱴᱟᱜ ᱫᱚ ᱢᱚᱡᱽ ᱚᱱᱮ ᱯᱟᱛᱞᱟ ᱢᱟᱪᱷᱟ ᱱᱟᱹᱲᱤᱜ ᱠᱟᱱ, ᱚᱱᱟ ᱫᱚ ᱵᱚᱞᱮ ᱦᱚᱸᱜᱼᱚ ᱱᱚᱝᱠᱟ ᱠᱚ ᱴᱚᱸᱜᱚᱡ ᱚᱪᱚᱜ ᱠᱟᱜ ᱢᱮ, ᱵᱚᱞᱮ ᱴᱚᱸᱜᱚᱡ ᱚᱪᱚᱜ ᱠᱟᱜ ᱢᱮ ᱱᱚᱝᱠᱟ᱾ ᱟᱫᱚ ᱱᱚᱣᱟ ᱫᱚ ᱵᱚᱞᱮ ᱥᱟᱞᱟᱭᱟᱹᱧ ᱵᱚᱞᱮ ᱱᱚᱜᱼᱚ ᱱᱚᱝᱠᱟ᱾ ᱟᱫᱚ ᱱᱚᱣᱟ ᱫᱚ ᱥᱤᱢᱯᱚᱞ ᱵᱚᱭᱮᱞ, ᱵᱚᱞᱮ ᱳᱭᱥᱮ ᱛᱤᱠᱤ ᱥᱟᱫᱷᱟᱨᱚᱱ᱾ ᱱᱚᱣᱟ ᱫᱚ ᱢᱤᱡᱳ ᱥᱴᱟᱭᱤᱞ ᱤᱧ ᱵᱮᱱᱟᱣ ᱮᱫᱟ᱾ ᱥᱟᱫᱷᱟᱨᱚᱱ ᱛᱤᱠᱤ ᱠᱟᱱᱟ ᱱᱚᱣᱟ ᱫᱚ, ᱥᱟᱫᱷᱟᱨᱚᱱ ᱛᱤᱠᱤᱭᱟ ᱱᱚᱣᱟ᱾ ᱟᱫᱚ ᱱᱚᱣᱟ ᱫᱚ ᱵᱚᱞᱮ ᱪᱮᱫ ᱠᱚ ᱢᱮᱛᱟᱜ, ᱫᱟᱜ ᱫᱚᱧ ᱞᱚᱞᱚ ᱠᱟᱫᱟᱧ ᱱᱚᱜᱼᱚᱭ᱾ ᱫᱟᱜ ᱫᱚ ᱱᱚᱜᱼᱚᱭ ᱦᱮᱰᱮᱡ ᱮᱱᱟ, ᱚᱱᱮ ᱦᱮᱰᱮᱡ ᱮᱱᱟ ᱫᱟᱜ ᱫᱚ᱾ ᱟᱨ ᱱᱚᱜᱼᱚᱭ ᱱᱚᱣᱟ ᱫᱚ ᱵᱚᱞᱮ ᱳᱭᱥᱮ ᱜᱮ ᱟᱹᱨᱩᱵ ᱥᱟᱯᱷᱟ ᱠᱟᱹᱫᱟᱹᱧ, ᱱᱚᱣᱟ ᱫᱚ ᱱᱚᱜᱼᱚᱭ ᱟᱹᱨᱩᱵ ᱥᱟᱯᱷᱟ ᱠᱟᱹᱫᱟᱹᱧ᱾ ᱟᱫᱚ ᱱᱚᱜᱼᱚᱭ ᱱᱚᱣᱟ ᱫᱚ ᱤᱱᱠᱟ ᱜᱤᱧ ᱤᱭᱟᱹᱭᱟ, ᱵᱷᱚᱨᱟᱣᱟ᱾ ᱤᱱᱠᱟ ᱜᱮ ᱱᱚᱣᱟ ᱫᱚᱧ ᱵᱷᱚᱨᱟᱣᱟ ᱱᱚᱝᱠᱟ᱾ ᱵᱤᱪ ᱨᱮ ᱱᱟᱦᱟᱜ ᱵᱮ ᱜᱮᱫ ᱛᱮᱜᱮ ᱱᱚᱝᱠᱟ᱾ ᱵᱟᱹᱧ ᱜᱮᱫᱟ, ᱮᱭᱥᱮ ᱜᱮ᱾ ᱱᱚᱣᱟ ᱫᱚ ᱢᱤᱡᱳᱣᱟᱜ ᱥᱴᱟᱭᱤᱞ ᱠᱟᱱᱟ ᱱᱚᱣᱟ ᱫᱚ᱾ ᱱᱚᱣᱟ ᱦᱚᱸ ᱚᱱᱠᱟ ᱜᱮ, ᱠᱚᱭ ᱜᱚᱫ ᱵᱟᱝ ᱠᱟᱱᱟ, ᱱᱤᱝᱠᱟ ᱤᱭᱟᱹ ᱜᱮ᱾ ᱪᱮᱫ ᱠᱚ ᱢᱮᱛᱟᱜᱼᱟ, ᱠᱩᱴᱨᱟᱹᱭ ᱦᱚᱸ ᱴᱷᱤᱠᱚᱜ ᱜᱮᱭᱟ, ᱟᱫᱚ ᱵᱚᱞᱮ ᱤᱧ ᱫᱚ ᱱᱚᱜᱼᱚᱭ ᱵᱟᱹᱴᱤ ᱠᱟᱹᱴᱤᱡ ᱧᱚᱜ ᱜᱮᱭᱟ ᱠᱩᱴᱨᱟᱹᱭ ᱫᱚ᱾ ᱟᱨ ᱵᱮ ᱠᱩᱴᱨᱟᱹ ᱛᱮᱜᱮ ᱱᱚᱣᱟ ᱫᱚ ᱵᱟᱠᱚ ᱠᱩᱴᱨᱟᱹᱭᱟ᱾ ᱟᱨ ᱱᱚᱣᱟ ᱫᱚ ᱫᱟᱛᱨᱚᱢ ᱛᱮ ᱜᱮᱫ ᱥᱮ ᱠᱟᱹᱛᱩ ᱛᱮ ᱜᱮᱫ ᱨᱮᱭᱟᱜ ᱫᱚ ᱵᱟᱝ ᱠᱟᱱᱟ ᱦᱚᱸ᱾ ᱱᱚᱜᱼᱚ ᱱᱚᱝᱠᱟ ᱥᱤᱢᱯᱚᱞ ᱵᱚᱭᱮᱞ ᱮᱠᱫᱚᱢ᱾ ᱫᱟᱜ ᱫᱚ ᱵᱟᱝ ᱵᱚᱞᱮ, ᱱᱚᱜᱼᱚ ᱱᱚᱝᱠᱟ, ᱱᱚᱜᱼᱚ ᱱᱚᱝᱠᱟ ᱵᱚᱞᱮ᱾ ᱯᱩᱨᱟᱹ ᱚᱱᱟ ᱱᱟᱹᱲᱤ ᱠᱚ, ᱱᱟᱹᱲᱤ ᱦᱚᱸ ᱮᱱᱛᱮᱫ ᱱᱟᱹᱲᱤ ᱥᱩᱫᱷᱟᱹ ᱞᱟᱹᱭᱟᱢ ᱠᱟᱱᱟ᱾ ᱚᱱᱠᱟ ᱢᱟᱱᱮᱧ ᱠᱩᱴᱨᱟᱹᱭᱮᱫᱟ ᱛᱤ ᱛᱮᱜᱮ ᱤᱧ ᱫᱚ᱾ ᱱᱚᱜᱼᱚᱭ ᱵᱚᱞᱮ ᱛᱤ ᱛᱮᱜᱮᱧ ᱠᱩᱴᱨᱟᱹᱭᱟ ᱱᱚᱝᱠᱟ᱾ ᱛᱤ ᱛᱮᱜᱮᱧ ᱠᱩᱴᱨᱟᱹᱭᱟ ᱵᱚᱞᱮ᱾ ᱚᱱᱮ ᱚᱱᱠᱟ ᱱᱚᱜᱼᱚᱭ ᱦᱚᱸ᱾ ᱦᱮᱸ᱾ ᱱᱚᱜᱼᱚᱭ ᱱᱚᱝᱠᱟ ᱵᱚᱞᱮ᱾ ᱱᱤᱭᱟᱹ ᱫᱷᱟᱨᱟ ᱱᱟᱥᱮᱭᱟᱜ ᱵᱩᱞᱩᱝ ᱤᱧ ᱞᱟᱜᱟᱣᱟᱜᱼᱟ, ᱛᱷᱚᱲᱟ ᱜᱟᱱ᱾ ᱚᱱᱟ ᱵᱚᱞᱮ ᱛᱷᱚᱲᱟ ᱜᱟᱱᱤᱧ ᱞᱟᱜᱟᱣᱟ, ᱟᱭᱢᱟ ᱵᱟᱝ, ᱱᱟᱥᱮᱭᱟᱜ ᱤᱧ ᱞᱟᱜᱟᱣᱟ, ᱛᱷᱚᱲᱟ ᱜᱟᱱ᱾ ᱚᱱᱠᱟᱧ ᱞᱟᱜᱟᱣᱫᱟ ᱵᱚᱞᱮ, ᱛᱷᱚᱲᱟ ᱜᱟᱱ ᱵᱩᱞᱩᱝ᱾ ᱫᱟᱜ ᱟᱫᱮᱨᱟᱞᱮ ᱛᱷᱚᱲᱟ ᱜᱟᱱ ᱱᱚᱣᱟ ᱫᱚ᱾ ᱦᱮᱸᱥᱮ, ᱫᱟᱜ, ᱛᱷᱚᱲᱟ ᱜᱟᱱ ᱫᱟᱜ ᱨᱮ ᱚᱱᱠᱟ᱾ ᱤᱱᱟᱹ ᱫᱷᱟᱨᱟ ᱵᱚᱞᱮ᱾ ᱢᱤᱡᱳᱨᱟᱢ ᱨᱮᱭᱟᱜ ᱥᱴᱟᱭᱤᱞ ᱠᱟᱱᱟ ᱱᱚᱣᱟ ᱫᱚ᱾ ᱟᱨ ᱡᱩᱫᱤᱢ ᱢᱮᱱ ᱠᱷᱟᱡ ᱛᱷᱚᱲᱟ ᱜᱟᱱ ᱥᱚᱰᱟᱧ ᱞᱟᱜᱟᱣᱟᱜᱼᱟ, ᱛᱚᱵᱮ ᱚᱱᱟ ᱦᱚᱸ ᱦᱩᱭᱩᱜ ᱜᱮᱭᱟ ᱱᱟᱥᱮᱭᱟᱜ᱾ ᱟᱫᱚ ᱟᱪᱪᱷᱟ, ᱛᱷᱚᱲᱟ ᱜᱟᱱᱤᱧ ᱞᱟᱜᱟᱣᱟᱜᱼᱟ, ᱵᱚᱞᱮ ᱚᱱᱟ ᱫᱚ ᱤᱥᱤᱱ ᱜᱚᱫᱚᱜᱼᱟ ᱵᱚᱞᱮ᱾ ᱱᱟᱥᱮᱭᱟᱜ ᱤᱧ ᱞᱟᱜᱟᱣᱟ, ᱤᱱᱟᱹᱜ ᱛᱷᱚᱲᱟ, ᱮᱠᱫᱚᱢ ᱛᱷᱚᱲᱟ, ᱵᱚᱞᱮ ᱪᱩᱴᱠᱤ ᱦᱚᱸ ᱵᱟᱝ ᱦᱩᱭᱩᱜᱼᱟ, ᱤᱱᱟᱹᱜ ᱤᱧ ᱞᱟᱜᱟᱣᱟ᱾ ᱡᱟᱫᱟ ᱫᱚ ᱵᱟᱹᱧ ᱞᱟᱜᱟᱣᱟ ᱵᱚᱞᱮ᱾ ᱚᱱᱠᱟ᱾ ᱟᱫᱚ ᱱᱚᱣᱟ ᱫᱚ ᱮᱠᱫᱚᱢ ᱦᱟᱹᱨᱭᱟᱹᱲ ᱜᱮ ᱛᱤᱠᱤᱜᱼᱟ, ᱱᱤᱨᱟᱹ ᱦᱟᱹᱨᱭᱟᱹᱲ ᱮᱠᱫᱚᱢ᱾ ᱦᱟᱹᱨᱭᱟᱹᱲ ᱜᱮ ᱛᱤᱠᱤᱭᱮᱱ ᱜᱮ᱾ ᱱᱟᱥᱮᱭᱟᱜ ᱤᱧ ᱛᱮᱱᱟ ᱢᱤᱫ ᱜᱷᱟᱹᱲᱤᱡ, ᱵᱟᱝ ᱞᱟᱜᱟᱜᱼᱟ ᱟᱹᱰᱤ ᱜᱷᱟᱹᱲᱤᱡ ᱥᱚᱢᱚᱭ ᱫᱚ ᱱᱚᱣᱟ ᱫᱚ᱾ ᱮᱠᱫᱚᱢ ᱵᱟᱝ ᱞᱟᱜᱟᱜᱼᱟ ᱟᱹᱰᱤ ᱜᱷᱟᱹᱲᱤᱡ ᱥᱚᱢᱚᱭ᱾ ᱛᱷᱚᱲᱟ ᱜᱟᱱᱤᱧ ᱛᱮᱱᱟ ᱵᱚᱞᱮ 5 ᱢᱤᱱᱤᱴ, 5 ᱢᱤᱱᱤᱴ ᱜᱤᱧ ᱛᱮᱱᱟ ᱵᱚᱞᱮ᱾ ᱦᱮᱸ, ᱱᱤᱛᱚᱜ ᱫᱚ ᱱᱚᱣᱟ ᱫᱚ 5 ᱢᱤᱱᱤᱴ ᱦᱩᱭᱱᱟ, ᱦᱩᱭᱱᱟ 5 ᱢᱤᱱᱤᱴ᱾ ᱮᱠᱫᱚᱢ ᱢᱚᱡᱽ ᱮᱱᱟ ᱱᱤᱛᱚᱜ ᱫᱚ ᱱᱚᱣᱟ᱾ ᱫᱟᱜ ᱦᱚᱸ ᱚᱱᱮ ᱦᱟᱹᱨᱭᱟᱹᱲ ᱜᱮ ᱤᱥᱤᱱ ᱮᱱᱟ ᱱᱚᱣᱟ ᱫᱚ᱾ ᱡᱟᱫᱟ ᱤᱭᱟᱹ ᱜᱷᱟᱹᱲᱤᱡ ᱫᱚ ᱵᱟᱝ ᱛᱤᱠᱤ ᱦᱩᱭᱩᱜᱼᱟ᱾ ᱦᱩᱭᱱᱟ ᱱᱚᱣᱟ ᱫᱚ᱾ ᱱᱚᱜᱼᱚ ᱱᱚᱝᱠᱟ᱾ ᱱᱚᱣᱟ ᱫᱚᱠᱚ ᱢᱮᱛᱟᱜᱼᱟ ᱵᱚᱞᱮ ᱮᱠᱫᱚᱢ ᱥᱤᱢᱯᱚᱞ ᱵᱚᱞᱮ, ᱪᱮᱫ ᱦᱚᱸ ᱵᱟᱹᱱᱩᱜᱼᱟ ᱱᱚᱣᱟ ᱨᱮᱭᱟᱜ ᱫᱚ᱾ ᱤᱭᱟᱹ ᱵᱟᱹᱲᱤᱡ ᱫᱚ ᱵᱟᱹᱱᱩᱜᱼᱟ, ᱮᱠᱫᱚᱢ ᱥᱟᱯᱷ ᱥᱩᱛᱨᱟᱹ ᱜᱮᱭᱟ ᱱᱚᱣᱟ ᱫᱚ᱾ ᱱᱚᱣᱟ ᱫᱚ ᱱᱚᱜᱼᱚ ᱱᱚᱝᱠᱟ, ᱱᱚᱜᱼᱚ ᱱᱚᱝᱠᱟ ᱵᱚᱞᱮ ᱱᱚᱣᱟ ᱫᱚ᱾ ᱢᱟ, ᱱᱤᱛᱚᱜ ᱫᱚ ᱦᱩᱭᱱᱟ ᱱᱚᱣᱟ ᱫᱚ, ᱦᱩᱭᱱᱟ ᱱᱚᱣᱟ ᱫᱚ, ᱦᱩᱭᱱᱟ᱾ ᱟᱫᱚ ᱵᱚᱞᱮ ᱱᱚᱣᱟ ᱫᱚ ᱢᱟ ᱧᱮᱞ ᱛᱟᱵᱚᱱ ᱯᱮ, ᱟᱯᱮ ᱦᱚᱸ ᱚᱲᱟᱜ ᱨᱮ ᱵᱮᱱᱟᱣ ᱞᱮᱜᱟᱭ ᱛᱟᱵᱚᱱ ᱯᱮ ᱟᱨ ᱡᱚᱢ ᱦᱚᱸ ᱡᱚᱢ ᱞᱮᱜᱟᱭ ᱛᱟᱵᱚᱱ ᱯᱮ᱾ ᱱᱚᱣᱟ ᱫᱚ ᱟᱹᱰᱤ ᱥᱣᱟᱥᱛᱷ ᱜᱮᱭᱟ ᱱᱚᱣᱟ ᱫᱚ᱾ ᱛᱷᱚᱲᱟ ᱥᱩᱱᱩᱢ ᱦᱚᱸ ᱵᱟᱹᱱᱩᱜᱼᱟ, ᱪᱮᱫ ᱦᱚᱸ ᱵᱟᱹᱱᱩᱜᱼᱟ, ᱛᱷᱚᱲᱟ ᱥᱟ ᱵᱩᱞᱩᱝ ᱜᱮ ᱦᱮᱱᱟᱜᱼᱟ᱾ ᱚᱱᱠᱟ ᱟᱵᱚ ᱚᱲᱟᱜ ᱨᱮ᱾ ᱟᱫᱚ ᱢᱟ ᱵᱮᱱᱟᱣ ᱞᱮᱜᱟᱭ ᱛᱟᱵᱚᱱ ᱯᱮ᱾ ᱱᱚᱣᱟ ᱫᱚ ᱢᱤᱡᱳ ᱥᱴᱟᱭᱤᱞ ᱠᱟᱱᱟ, ᱢᱤᱡᱳ ᱥᱴᱟᱭᱤᱞ ᱤᱧ ᱵᱮᱱᱟᱣ ᱮᱫᱟ ᱱᱚᱣᱟ ᱫᱚ᱾ ᱱᱚᱝᱠᱟ ᱠᱚ ᱡᱚᱢ ᱢᱤᱡᱳ ᱫᱚ᱾ ᱦᱮᱸ, ᱟᱫᱚ ᱚᱱᱟ ᱤᱭᱟᱹᱛᱮ ᱵᱚᱞᱮ, ᱢᱟ ᱟᱫᱚ ᱠᱚᱢᱮᱱᱴ ᱦᱚᱸ ᱠᱚᱢᱮᱱᱴ ᱛᱟᱵᱚᱱ ᱯᱮ ᱦᱳᱭ, ᱟᱨ ᱥᱮᱭᱟᱨ ᱛᱟᱵᱚᱱ ᱯᱮ, ᱡᱚᱢ ᱞᱮᱜᱟ ᱦᱚᱪᱚ ᱠᱚᱯᱮ ᱥᱮ ᱪᱮᱫ ᱞᱮᱠᱟ ᱵᱚᱞᱮ ᱢᱤᱡᱳ ᱥᱴᱟᱭᱤᱞ ᱠᱟᱱᱟ ᱢᱮᱱᱛᱮ᱾ ᱦᱮᱸ, ᱟᱨ ᱥᱟᱵᱥᱠᱨᱟᱭᱤᱵ ᱛᱟᱵᱚᱱ ᱯᱮ ᱮᱱᱛᱮᱫ, ᱠᱚᱢᱮᱱᱴ ᱠᱟᱛᱮ ᱦᱚᱸ ᱞᱟᱹᱭᱟᱹᱧ ᱛᱟᱵᱚᱱ ᱯᱮ ᱪᱮᱫ ᱞᱮᱠᱟ ᱵᱮᱱᱟᱣ ᱞᱮᱱᱟ ᱥᱮ ᱵᱟᱝ ᱢᱚᱡᱽ ᱛᱮ ᱚᱲᱟᱜ ᱨᱮ ᱵᱮᱱᱟᱣ ᱡᱚᱠᱷᱮᱡ᱾ ᱦᱮᱸ ᱢᱟ, ᱢᱟ ᱟᱫᱚ ᱵᱚᱱ ᱧᱟᱯᱟᱢᱚᱜᱼᱟ ᱟᱜᱽᱞᱮ ᱵᱷᱤᱰᱤᱭᱳ ᱨᱮ, ᱴᱷᱤᱠ ᱜᱮᱭᱟ? ᱦᱮᱸ, ᱦᱮᱸ ᱢᱟ, ᱵᱟᱭ ᱵᱟᱭ᱾